ᱡᱟᱦᱟᱸ ᱡᱟᱦᱟᱸ ᱤᱧ ᱟᱭᱳ ᱞᱟᱹᱭᱫᱟᱭ, ᱡᱷᱚᱛᱚ ᱜᱮ ᱥᱟᱹᱨᱤᱭᱟᱜ ᱜᱮ ᱠᱟᱱᱟ᱾ ᱟᱨ ᱱᱩᱠᱩ ᱪᱷᱚᱵᱤ ᱪᱤᱛᱟᱹᱨ ᱠᱚ ᱢᱮᱛᱟ ᱞᱮ ᱠᱟᱱᱟ, ᱜᱟᱰᱟ ᱫᱟᱜ ᱨᱮ ᱵᱷᱟᱥᱟᱣ ᱯᱮ ᱟᱨ ᱪᱟᱯᱟᱫ ᱜᱤᱰᱤ ᱠᱟᱜ ᱯᱮ᱾ ᱟᱪᱪᱷᱟ, ᱟᱨ ᱱᱚᱣᱟ ᱦᱚᱸᱠᱚ ᱢᱮᱛᱟ ᱵᱮᱱ ᱠᱟᱱᱟ, ᱟᱵᱮᱱ ᱫᱚ ᱰᱟᱹᱱ ᱡᱩᱜᱤᱱ ᱵᱮᱱ ᱥᱮᱬᱟᱭᱮᱫᱼᱟ? ᱦᱮᱸ, ᱤᱧ ᱟᱭᱳ ᱠᱚ ᱢᱮᱛᱟᱭ ᱠᱟᱱᱟ ᱡᱮ, ᱟᱢ ᱟᱭᱳ ᱫᱚ ᱰᱟᱹᱱᱮ ᱥᱮᱬᱟ ᱟᱠᱟᱫᱟ ᱟᱨ ᱟᱢ ᱦᱚᱸ ᱰᱟᱹᱱᱮ ᱥᱮᱬᱟ ᱟᱢ ᱠᱟᱱᱟ᱾ ᱟᱨ ᱫᱚᱢᱮ ᱫᱟᱞ, ᱫᱚᱢᱮ ᱩᱛᱟᱹ ᱦᱩᱞᱤ, ᱢᱟᱱᱮ ᱠᱟᱰᱟ ᱞᱮᱠᱟ ᱠᱚ ᱫᱟᱞᱮᱫ ᱞᱤᱧᱟ᱾ ᱤᱧ ᱱᱤᱡᱮ ᱵᱟᱦᱧᱟᱨᱤᱧ ᱛᱟᱠᱚ ᱜᱮ ᱟᱹᱞᱤᱧ ᱱᱚᱜᱼᱚᱭ ᱜᱚᱜ ᱜᱮᱸᱫᱟᱜ, ᱢᱟᱱᱮ ᱜᱚᱜ ᱜᱮᱸᱫᱟᱜ ᱢᱮᱥᱟ ᱛᱤ ᱨᱮᱠᱚ ᱥᱟᱵ ᱟᱠᱟᱫ ᱞᱤᱧᱟ, ᱵᱟᱦᱧᱟᱨᱤᱧ ᱛᱟᱠᱚ ᱫᱚ ᱥᱟᱥᱟᱵ ᱠᱚ, ᱟᱨ ᱩᱱᱠᱩ ᱧᱮᱛᱮᱧ ᱮᱨᱟ ᱛᱟᱠᱚ ᱟᱨ ᱠᱤᱢᱤᱱᱤᱧ ᱛᱟᱠᱚ, ᱩᱱᱠᱩ ᱫᱚ ᱫᱟᱫᱟᱞ ᱠᱚ᱾ ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱵᱚᱱ ᱠᱟᱛᱷᱟᱭᱟ ᱟᱵᱚᱣᱟᱜ ᱟᱹᱨᱤᱪᱟᱹᱞᱤ ᱥᱚᱢᱟᱡᱽ ᱱᱤᱭᱮᱛᱮ᱾ ᱛᱚ ᱡᱚᱛᱚ ᱠᱚᱜᱮ ᱱᱟᱜ ᱫᱷᱮᱭᱟᱱ ᱠᱟᱛᱮ ᱧᱮᱞ ᱛᱟᱵᱚᱱ ᱯᱮ, ᱪᱮᱫᱟᱜ ᱥᱮ ᱱᱚᱝᱠᱟᱱᱟᱜ ᱜᱷᱚᱴᱚᱱᱟ ᱟᱵᱚᱣᱟᱜ ᱫᱤᱥᱚᱢ ᱥᱮ ᱟᱵᱚᱣᱟᱜ ᱥᱚᱢᱟᱡᱽ ᱨᱮ ᱟᱹᱰᱤ ᱟᱭᱢᱟ ᱜᱮ ᱜᱷᱚᱴᱟᱜ ᱠᱟᱱᱟ᱾ ᱚᱱᱟᱛᱤᱧ ᱢᱮᱱᱟ, ᱱᱚᱣᱟ ᱵᱷᱤᱰᱤᱭᱳᱴᱟᱜ ᱫᱷᱮᱭᱟᱱ ᱠᱟᱛᱮ ᱧᱮᱞ ᱛᱟᱵᱚᱱ ᱯᱮ᱾ ᱛᱚ ᱜᱟᱛᱮ ᱠᱚ, ᱛᱮᱦᱮᱧ ᱫᱚᱵᱚᱱ ᱠᱟᱛᱷᱟᱭᱟ ᱢᱮᱫᱽᱱᱤᱯᱩᱨ ᱡᱮᱞᱟ ᱨᱮᱱᱟᱜ ᱯᱟᱨᱩᱞᱤᱭᱟ ᱧᱩᱛᱩᱢᱟᱱ ᱢᱤᱫ ᱟᱹᱛᱩ ᱨᱮᱱᱟᱜ᱾ ᱛᱚ ᱪᱮᱫ ᱪᱤᱠᱟᱹᱣ ᱠᱟᱱᱟ ᱱᱚᱣᱟ ᱟᱹᱛᱩ ᱨᱮ? ᱛᱚ ᱫᱮᱞᱟ ᱵᱚᱱ ᱚᱱᱟᱜᱮ ᱫᱷᱮᱭᱟᱱ ᱛᱮ ᱟᱸᱡᱚᱢ ᱛᱟᱵᱚᱱ ᱯᱮ᱾ ᱛᱚ ᱜᱟᱛᱮ ᱠᱚ, ᱱᱚᱣᱟ ᱟᱹᱛᱩ ᱨᱮ ᱠᱤᱪᱷᱩ ᱜᱚᱴᱟᱝ ᱦᱚᱲ ᱠᱚ ᱛᱟᱦᱮᱸ ᱠᱟᱱᱟ, ᱡᱟᱦᱟᱸ ᱫᱚ ᱱᱟᱜ ᱥᱩᱠ ᱥᱟᱱᱛᱤ ᱛᱮ ᱵᱟᱝ ᱠᱚ ᱛᱟᱦᱮᱸ ᱠᱚᱜ ᱠᱮᱭᱟ᱾ ᱢᱮᱱ ᱫᱚ ᱱᱟᱜ ᱫᱤᱱᱮᱨ ᱯᱚᱨ ᱫᱤᱱ ᱨᱩᱣᱟᱹ ᱦᱟᱹᱥᱩ, ᱦᱟᱱᱟ ᱱᱚᱣᱟ ᱱᱟᱱᱟ ᱨᱚᱠᱚᱢᱟᱜ ᱚᱥᱩᱵᱤᱫᱷᱟ ᱦᱩᱭᱩᱜ ᱛᱟᱠᱚ ᱠᱮᱭᱟ, ᱥᱟᱨᱤᱨᱤᱠ ᱚᱥᱩᱵᱤᱫᱷᱟ, ᱢᱟᱱᱚᱥᱤᱠ ᱚᱥᱩᱵᱤᱫᱷᱟ, ᱱᱟᱱᱟ ᱨᱚᱠᱚᱢ ᱦᱩᱭ ᱠᱚᱜ ᱠᱮᱭᱟ᱾ ᱟᱨ ᱱᱤᱝᱠᱟ ᱯᱨᱟᱭ ᱡᱚᱛᱚ ᱦᱚᱲᱟᱜ ᱜᱮ ᱦᱩᱭ ᱵᱟᱲᱟᱜ ᱛᱟᱵᱚᱱᱟ ᱱᱚᱝᱠᱟ᱾ ᱛᱚ ᱡᱚᱛᱚ ᱦᱚᱲ ᱜᱮᱵᱚᱱ ᱪᱮᱥᱴᱟᱭᱟ ᱡᱟᱦᱟᱸ ᱞᱮᱠᱟ ᱠᱟᱛᱮ ᱢᱚᱡᱽ ᱤᱧ ᱛᱟᱦᱮᱱ ᱢᱟ, ᱵᱮᱥ ᱤᱧ ᱛᱟᱦᱮᱱ ᱢᱟ, ᱱᱚᱣᱟ ᱜᱮ ᱦᱟᱸᱜ ᱡᱚᱛᱚ ᱠᱚᱵᱚᱱ ᱠᱷᱚᱡᱚᱜᱼᱟ᱾ ᱟᱨ ᱱᱚᱣᱟ ᱠᱷᱟᱹᱛᱤᱨ ᱫᱩᱱᱤᱭᱟᱹ ᱫᱩᱱᱤᱭᱟᱹ ᱵᱚᱱ ᱧᱤᱨ ᱵᱟᱲᱟᱭᱟ, ᱰᱟᱠᱛᱟᱨ ᱚᱲᱟᱜ, ᱚᱡᱷᱟ ᱚᱲᱟᱜ, ᱥᱚᱠᱷᱟ ᱚᱲᱟᱜ, ᱟᱨᱚ ᱱᱟᱱᱟ ᱨᱚᱠᱚᱢ ᱡᱟᱭᱜᱟ ᱨᱮᱵᱚᱱ ᱪᱟᱞᱟᱜ ᱛᱟᱦᱮᱱᱟ ᱟᱵᱚᱣᱟᱜ ᱥᱩᱠ ᱯᱟᱸᱡᱟ ᱥᱮ ᱥᱩᱠ ᱯᱟᱱᱛᱮ ᱞᱟᱹᱜᱤᱫ ᱛᱮ᱾ ᱛᱚ ᱜᱟᱛᱮ ᱠᱚ, ᱱᱚᱝᱠᱟ ᱜᱮ ᱱᱟᱦᱟᱜ ᱱᱩᱠᱩ ᱯᱩᱨᱩᱞᱤᱭᱟᱹ ᱟᱹᱛᱩ ᱨᱮᱱ ᱦᱚᱲ ᱦᱚᱸ ᱱᱟᱜ ᱡᱟᱦᱟᱸ ᱫᱚ ᱱᱟᱜ ᱫᱩᱠ ᱛᱮᱠᱚ ᱯᱮᱨᱮᱡ ᱞᱮᱱ ᱛᱟᱦᱮᱱ ᱚᱠᱛᱚ, ᱠᱚᱭᱮᱠᱴᱟ ᱦᱚᱲ ᱡᱟᱦᱟᱸ ᱫᱚ ᱱᱟᱜ ᱦᱟᱸᱰᱮ ᱱᱟᱰᱮ ᱠᱚ ᱯᱟᱱᱛᱮ ᱵᱟᱲᱟᱭᱮᱫ ᱛᱟᱦᱮᱱᱟ, ᱰᱟᱠᱛᱟᱨ ᱚᱲᱟᱜ, ᱚᱡᱷᱟ ᱚᱲᱟᱜ, ᱥᱚᱠᱷᱟ ᱚᱲᱟᱜ, ᱱᱟᱭᱠᱮ ᱚᱲᱟᱜ, ᱟᱨᱚ ᱵᱚᱦᱩᱛ ᱨᱚᱠᱚᱢ ᱡᱟᱭᱜᱟ ᱠᱚ ᱫᱟᱬᱟᱭ ᱠᱮᱭᱟ᱾ ᱛᱚ ᱫᱟᱬᱟ ᱫᱟᱬᱟ ᱛᱮ ᱱᱚᱝᱠᱟ ᱜᱮ ᱱᱟᱜ ᱢᱤᱫ ᱵᱟᱦᱟᱜᱟᱲ ᱧᱩᱛᱩᱢᱟᱱ ᱢᱤᱫ ᱟᱹᱛᱩ ᱢᱮᱱᱟᱜᱼᱟ, ᱚᱱᱟ ᱫᱚᱵᱚᱱ ᱟᱸᱡᱚᱢ ᱵᱟᱲᱟ ᱟᱠᱟᱫ ᱜᱮᱭᱟ, ᱧᱮᱞ ᱵᱟᱲᱟ ᱟᱠᱟᱫ ᱜᱮᱭᱟ ᱵᱚᱱ᱾ ᱚᱸᱰᱮ ᱨᱮᱱ ᱡᱟᱦᱟᱸᱭ ᱜᱩᱨᱩ ᱵᱟᱵᱟ ᱢᱮᱱᱟᱭᱟ, ᱩᱱᱤ ᱫᱚ ᱱᱟᱜ ᱟᱵᱚᱨᱮᱱ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ ᱡᱟᱦᱟᱸ ᱠᱚ ᱧᱩᱢ ᱵᱟᱲᱟ ᱠᱤᱱᱟ, ᱩᱱᱠᱩ ᱠᱚᱣᱟᱜ ᱜᱮ ᱵᱚᱸᱜᱟ ᱵᱩᱨᱩ ᱚᱸᱰᱮ ᱫᱚ ᱦᱩᱭᱩᱜ ᱛᱟᱦᱮᱱᱟ᱾ ᱛᱚ ᱚᱸᱰᱮ ᱠᱚ ᱥᱮᱱ ᱮᱱ ᱠᱷᱟᱱ ᱫᱚ ᱱᱟᱜ ᱩᱱᱠᱩ ᱡᱟᱦᱟᱸᱭ ᱢᱮᱫᱽᱱᱤᱯᱩᱨ ᱡᱮᱞᱟ ᱨᱮᱱ ᱯᱟᱨᱩᱞᱤᱭᱟᱹ ᱟᱹᱛᱩ ᱨᱮᱱ ᱟᱭᱳ ᱛᱟᱠᱚ ᱫᱚ ᱱᱟᱜ ᱚᱸᱰᱮ ᱠᱚ ᱥᱮᱱ ᱮᱱ ᱠᱷᱟᱱ ᱫᱚ ᱚᱸᱰᱮ ᱫᱚ ᱱᱟᱜ ᱫᱩᱠ ᱥᱩᱠ ᱠᱚ ᱞᱟᱹᱭᱟᱫ ᱠᱚᱣᱟ ᱟᱨ ᱫᱩᱠ ᱥᱩᱠ ᱞᱟᱹᱭ ᱠᱟᱛᱮ ᱩᱱᱤ ᱦᱟᱸᱜ ᱮ ᱞᱟᱹᱭ ᱵᱟᱲᱟ ᱟᱫ ᱠᱚᱣᱟ ᱡᱮ ᱢᱚᱡᱽ ᱛᱮ ᱛᱟᱦᱮᱸ ᱨᱮᱱᱟᱜ ᱪᱮᱫ ᱪᱤᱠᱟᱹ ᱦᱩᱭᱩᱜᱼᱟ, ᱪᱮᱫ ᱵᱟᱝ ᱪᱤᱠᱟᱹ ᱦᱩᱭᱩᱜᱼᱟ᱾ ᱛᱚ ᱚᱸᱰᱮ ᱦᱟᱸᱜ ᱯᱩᱨᱟᱹ ᱯᱟᱨᱯᱷᱮᱠᱴ ᱫᱚ ᱤᱧ ᱦᱚᱸ ᱵᱟᱹᱧ ᱞᱟᱹᱭ ᱫᱟᱲᱮᱭᱟᱛᱟᱵᱚᱱ ᱠᱟᱱᱟ ᱦᱟᱸᱜ᱾ ᱛᱚ ᱚᱸᱰᱮ ᱡᱚᱠᱷᱚᱱᱮ ᱞᱟᱹᱭᱟᱫ ᱠᱚᱣᱟ, ᱛᱚ ᱚᱸᱰᱮ ᱨᱮᱱᱟᱜ ᱡᱟᱦᱟᱸ ᱟᱵᱚᱨᱮᱱ ᱥᱟᱱᱛᱟᱲ ᱵᱚᱸᱜᱟ ᱵᱩᱨᱩᱣᱟᱜ ᱯᱷᱳᱴᱳ ᱨᱮᱱᱟᱜ ᱪᱤᱛᱟᱹᱨ ᱮ ᱮᱢᱟᱫ ᱠᱚᱣᱟ, ᱡᱟᱦᱟᱸ ᱫᱚ ᱱᱟᱦᱟᱜ ᱩᱱᱠᱩᱭ ᱢᱮᱛᱟᱫ ᱠᱚᱣᱟ ᱚᱸᱰᱮ ᱤᱫᱤ ᱠᱟᱛᱮ ᱟᱯᱮ ᱥᱮᱛᱟᱜ ᱟᱹᱭᱩᱵ ᱩᱢ ᱡᱚᱵᱮ ᱥᱮ ᱩᱢ ᱯᱷᱟᱨᱪᱟ ᱵᱟᱲᱟ ᱠᱟᱛᱮ ᱦᱟᱸᱜ ᱫᱷᱩᱯ ᱫᱷᱩᱬᱟᱹ ᱛᱟᱵᱚᱱ ᱯᱮ, ᱱᱚᱣᱟ ᱟᱵᱚᱨᱮᱱ ᱵᱚᱸᱜᱟ ᱵᱩᱨᱩ ᱠᱟᱱᱟ ᱠᱚ ᱦᱟᱸᱜ ᱢᱮᱱᱛᱮ᱾ ᱛᱚ ᱥᱩᱠ ᱡᱟᱞᱟ ᱨᱮ ᱥᱩᱠ ᱟᱥᱟ ᱛᱮ ᱦᱚᱲ ᱫᱚ ᱱᱟᱦᱟᱜ ᱪᱮᱫ ᱵᱟᱝ ᱠᱚ ᱪᱤᱠᱟᱹᱭᱟ᱾ ᱛᱚ ᱩᱱᱠᱩ ᱫᱚ ᱚᱱᱟ ᱜᱮᱠᱚ ᱠᱟᱹᱢᱤ ᱠᱮᱫᱟ, ᱡᱟᱦᱟᱸ ᱫᱚ ᱱᱟᱦᱟᱜ ᱵᱟᱦᱟᱜᱟᱲ ᱟᱹᱛᱩ ᱨᱮ ᱡᱟᱦᱟᱸ ᱩᱱᱤ ᱜᱩᱨᱩ ᱵᱟᱵᱟᱭ ᱢᱮᱛᱟᱫ ᱠᱚᱫᱚ, ᱩᱱᱤᱭᱟᱜ ᱢᱮᱱ ᱦᱤᱥᱟᱹᱵ ᱛᱮᱜᱮ ᱩᱱᱠᱩ ᱫᱚ ᱚᱲᱟᱜ ᱨᱮ ᱦᱮᱡ ᱠᱟᱛᱮ ᱥᱮᱛᱟᱜ ᱟᱹᱭᱩᱵ ᱡᱟᱦᱟᱸ ᱞᱮᱠᱟ ᱥᱮᱵᱟᱭ ᱢᱮᱛᱟᱫ ᱠᱚ ᱛᱟᱦᱮᱱᱟ, ᱚᱱᱠᱟ ᱜᱮ ᱱᱟᱦᱟᱜ ᱩᱱᱠᱩ ᱫᱚᱠᱚ ᱥᱮᱵᱟᱭ ᱠᱮᱭᱟ᱾ ᱢᱮᱱᱠᱷᱟᱱ ᱜᱟᱛᱮ ᱠᱚ, ᱢᱚᱱ ᱨᱮᱱᱟᱜ ᱥᱟᱱᱛᱤ ᱛᱮ ᱥᱮ ᱪᱮᱫ ᱥᱟᱱᱛᱤ ᱛᱮ ᱱᱟᱦᱟᱜ ᱩᱱᱠᱩ ᱦᱚᱸ ᱡᱟᱦᱟᱸ ᱢᱟᱲᱟᱝ ᱠᱚ ᱫᱩᱠᱚᱜ ᱠᱟᱱ ᱛᱟᱦᱮᱱᱟ, ᱚᱱᱟ ᱫᱩᱠ ᱠᱷᱚᱡ ᱫᱚ ᱠᱤᱪᱷᱩ ᱫᱩᱠ ᱠᱚᱫᱚ ᱠᱚᱢ ᱮᱱ ᱛᱟᱠᱚᱣᱟ ᱥᱮ ᱥᱩᱠ ᱧᱚᱜ ᱨᱮᱠᱚ ᱛᱟᱦᱮᱱ ᱠᱮᱭᱟ᱾ ᱛᱚ ᱜᱟᱛᱮ ᱠᱚ, ᱱᱚᱝᱠᱟ ᱜᱮ ᱫᱤᱱᱮᱨ ᱯᱚᱨ ᱫᱤᱱ ᱩᱱᱠᱩ ᱫᱚᱠᱚ ᱥᱮᱵᱟ ᱟᱹᱜᱩ ᱠᱮᱭᱟ᱾ ᱡᱟᱦᱟᱸ ᱯᱷᱳᱴᱳ ᱥᱮ ᱪᱤᱛᱟᱹᱨ ᱮ ᱮᱢᱟᱫ ᱠᱚ ᱛᱟᱦᱮᱱᱟ ᱩᱱᱤ ᱜᱩᱨᱩ ᱵᱟᱵᱟ ᱦᱟᱸᱜ, ᱚᱱᱟᱜᱮ ᱥᱮᱛᱟᱜ ᱟᱹᱭᱩᱵ ᱠᱚ ᱡᱚᱵᱮ ᱠᱚᱜ ᱠᱮᱭᱟ ᱟᱨ ᱚᱱᱟ ᱨᱮᱱᱟᱜ ᱡᱟᱦᱟᱸ ᱫᱷᱩᱯ ᱫᱷᱩᱱᱟ ᱥᱮᱵᱟ ᱥᱩᱥᱟᱹᱨ ᱠᱮᱭᱟ ᱠᱚ ᱱᱟᱦᱟᱜ᱾ ᱛᱚ ᱱᱚᱝᱠᱟ ᱜᱮ ᱥᱮᱵᱟ ᱥᱩᱥᱟᱹᱨ ᱥᱩᱥᱟᱹᱨ ᱛᱮᱜᱮ ᱱᱟᱦᱟᱜ ᱟᱹᱛᱩ ᱥᱩᱨ ᱥᱩᱯᱩᱨ ᱦᱚᱲᱟᱜ ᱱᱚᱡᱚᱨ ᱢᱟ ᱞᱟᱜᱟᱣᱮᱱᱟ᱾ ᱦᱚᱲᱟᱜ ᱱᱚᱡᱚᱨ ᱞᱟᱜᱟᱣᱮᱱ ᱠᱷᱟᱡ ᱩᱱᱠᱩ ᱫᱚ ᱢᱚᱱᱮ ᱢᱚᱱᱮ ᱛᱮᱜᱮ ᱠᱚ ᱜᱚᱴᱷᱚᱱ ᱠᱮᱫᱟ, ᱱᱩᱠᱩ ᱫᱚ ᱡᱟᱦᱟᱱᱟᱜ ᱢᱤᱫᱴᱮᱱ ᱵᱟᱹᱲᱤᱡ ᱦᱚᱨ ᱨᱮ ᱢᱮᱱᱟᱜ ᱠᱚᱣᱟ, ᱥᱮ ᱟᱵᱚ ᱡᱟᱦᱟᱸ ᱰᱟᱹᱱ ᱨᱮᱱᱟᱜ ᱠᱟᱛᱷᱟ ᱵᱚᱱ ᱢᱮᱱ ᱫᱚ, ᱛᱚ ᱱᱚᱜᱼᱚ ᱱᱚᱝᱠᱟᱱᱟᱜ ᱠᱚ ᱥᱚᱱᱫᱮᱦᱚ ᱠᱮᱫ ᱠᱚᱣᱟ᱾ ᱢᱮᱱᱠᱷᱟᱱ ᱰᱟᱹᱱ ᱠᱟᱛᱷᱟ ᱫᱚ ᱛᱤᱱᱟᱹᱜ ᱥᱟᱹᱨᱤᱭᱟ ᱥᱮ ᱛᱤᱱᱟᱹᱜ ᱮᱲᱮᱭᱟ, ᱯᱟᱨᱯᱷᱮᱠᱴ ᱵᱟᱹᱧ ᱞᱟᱹᱭ ᱫᱟᱲᱮᱭᱟᱛᱟᱵᱚᱱᱟ ᱤᱧ ᱦᱚᱸ ᱦᱟᱸᱜ᱾ ᱢᱮᱱᱠᱷᱟᱱ ᱩᱱᱠᱩ ᱫᱚ ᱩᱱᱟᱹᱜ ᱵᱚᱱ ᱵᱚᱛᱚᱨ ᱟᱠᱚᱣᱟ ᱪᱮᱫᱟᱜ? ᱥᱮ ᱩᱱᱠᱩ ᱫᱚ ᱤᱱᱟᱹ ᱦᱤᱨᱠᱷᱟᱹ ᱟᱠᱚ ᱨᱮᱱᱟᱜ ᱦᱚᱸ ᱵᱟᱝ ᱠᱟᱱᱟ᱾ ᱤᱧ ᱫᱩᱧ ᱢᱮᱱᱟ, ᱡᱩᱫᱤ ᱜᱮ ᱢᱮᱱᱟᱜ ᱠᱚᱣᱟ, ᱢᱮᱱᱠᱷᱟᱱ ᱩᱱᱠᱩ ᱴᱷᱮᱡ ᱠᱷᱚᱡ ᱫᱚ ᱟᱯᱱᱟᱨ ᱦᱩᱸᱥᱤᱭᱟᱨ ᱛᱟᱦᱮᱱ ᱢᱮ᱾ ᱯᱷᱤᱨ ᱵᱷᱤ ᱩᱱᱤ ᱫᱚ ᱚᱱᱠᱟ ᱵᱟᱢ ᱢᱮᱱ ᱫᱟᱲᱮᱭᱟᱭᱟ ᱥᱮ ᱵᱟᱢ ᱵᱤᱨᱳᱫᱷ ᱯᱨᱚᱛᱤᱨᱳᱫᱷ ᱫᱟᱲᱮᱭᱟᱭᱟ᱾ ᱪᱮᱫᱟᱜ ᱥᱮ ᱚᱱᱟ ᱨᱮᱫᱚ ᱟᱵᱚᱣᱟᱜ ᱟᱭᱤᱱ ᱥᱚᱝᱵᱤᱫᱷᱟᱱ ᱨᱮᱫᱚ ᱵᱟᱹᱱᱩᱜ ᱜᱮᱭᱟ᱾ ᱚᱱᱠᱟ ᱢᱮᱱ ᱠᱟᱛᱮ ᱡᱩᱫᱤ ᱦᱚᱲᱮᱢ ᱢᱮᱛᱟᱭᱟ, ᱛᱚ ᱟᱢ ᱩᱯᱚᱨ ᱠᱮᱥ ᱢᱟᱢᱞᱟ ᱦᱩᱭ ᱫᱟᱲᱮᱭᱟᱜᱼᱟ᱾ ᱛᱚ ᱜᱟᱛᱮ ᱠᱚ, ᱱᱚᱝᱠᱟ ᱜᱮ ᱩᱱᱠᱩ ᱫᱚ ᱟᱹᱛᱩ ᱦᱚᱲ ᱠᱚ ᱜᱚᱴᱷᱚᱱ ᱠᱮᱜᱼᱟ ᱟᱨ ᱱᱟᱱᱟ ᱨᱚᱠᱚᱢ ᱯᱟᱸᱡᱟ ᱯᱤᱪᱷᱟ ᱠᱚ ᱞᱟᱜᱟᱣ ᱮᱱᱟ ᱟᱨ ᱩᱱᱠᱩ ᱫᱚ ᱱᱟᱦᱟᱜ ᱰᱟᱹᱱ ᱠᱚ ᱥᱟᱹᱵᱤᱛ ᱠᱮᱫ ᱠᱚᱣᱟ᱾ ᱟᱫᱚ ᱚᱱᱠᱟᱱᱟᱜ ᱠᱚ ᱥᱟᱹᱵᱤᱛ ᱠᱮᱫ ᱠᱚ ᱠᱷᱟᱱ ᱫᱚ ᱱᱟᱦᱟᱜ ᱩᱱᱠᱩ ᱫᱚ ᱱᱟᱦᱟᱜ ᱟᱠᱚ ᱟᱠᱚ ᱜᱮ ᱡᱟᱦᱟᱸᱭ ᱵᱟᱹᱠᱤ ᱟᱹᱛᱩ ᱦᱚᱲ ᱠᱚ ᱫᱩᱲᱩᱵ ᱠᱚᱜ ᱠᱮᱭᱟ ᱟᱨ ᱠᱚ ᱜᱚᱴᱷᱚᱱ ᱠᱮᱭᱟ ᱡᱮ ᱱᱩᱠᱩ ᱫᱚ ᱢᱮᱛᱟ ᱠᱚ ᱦᱩᱭᱩᱜᱼᱟ ᱥᱮ ᱵᱩᱡᱷᱟᱹᱣ ᱠᱚ ᱦᱩᱭᱩᱜᱼᱟ, ᱱᱚᱣᱟ ᱫᱚ ᱟᱯᱮ ᱫᱚ ᱵᱮᱥ ᱵᱟᱝ ᱯᱮ ᱠᱟᱹᱢᱤᱭᱮᱫᱟ, ᱢᱚᱡᱽ ᱵᱟᱝ ᱯᱮ ᱠᱟᱹᱢᱤᱭᱮᱫᱟ, ᱱᱚᱣᱟ ᱫᱚ ᱵᱟᱹᱜᱤ ᱯᱮ᱾ ᱛᱚ ᱱᱚᱝᱠᱟ ᱜᱮ ᱩᱱᱠᱩ ᱦᱟᱸᱜ ᱠᱚ ᱵᱟᱨ ᱵᱟᱨ ᱠᱚ ᱢᱮᱛᱟᱜ ᱠᱚᱣᱟ, ᱜᱷᱟᱱ ᱱᱟᱭᱠᱮ ᱵᱟᱵᱟ ᱱᱤᱭᱟᱹ ᱠᱟᱛᱮ ᱥᱮ ᱵᱟᱝ ᱜᱷᱟᱱ ᱡᱟᱦᱟᱸᱭ ᱫᱚ ᱨᱩᱢᱩᱜ ᱵᱚᱸᱜᱟ ᱥᱮ ᱪᱟᱹᱴᱤᱭᱟ ᱵᱚᱸᱜᱟ ᱵᱚᱱ ᱢᱮᱛᱟ ᱠᱚᱣᱟ, ᱩᱱᱠᱩ ᱠᱚ ᱨᱩᱢ ᱵᱟᱲᱟ ᱦᱚᱪᱚ ᱠᱟᱛᱮ ᱦᱟᱸᱜ ᱩᱱᱠᱩ ᱠᱚ ᱢᱮᱛᱟᱜ ᱠᱚᱣᱟ ᱡᱮ ᱟᱯᱮ ᱫᱚ ᱵᱟᱥᱛᱚᱵᱤᱠ ᱜᱮ ᱵᱟᱹᱲᱤᱡ ᱦᱚᱨ ᱛᱮᱯᱮ ᱠᱟᱹᱢᱤᱭᱮᱫᱟ, ᱢᱮᱱᱫᱟᱠᱚ ᱢᱚᱡᱽ ᱵᱟᱯᱮ ᱠᱟᱹᱢᱤᱭᱮᱫᱟ᱾ ᱟᱨ ᱩᱱᱠᱩ ᱫᱚ ᱯᱟᱪᱮ ᱥᱩᱠᱷᱮᱨ ᱡᱟᱞᱟ, ᱡᱟᱦᱟᱸ ᱫᱚ ᱱᱟᱜ ᱵᱟᱦᱟᱜᱟᱲ ᱜᱩᱨᱩ ᱵᱟᱵᱟᱭ ᱞᱟᱹᱭ ᱠᱟᱜ ᱠᱚᱣᱟ, ᱚᱱᱟ ᱦᱤᱥᱟᱹᱵ ᱛᱮ ᱩᱱᱠᱩ ᱫᱚ ᱟᱠᱚᱣᱟᱜ ᱠᱚ ᱠᱟᱹᱢᱤᱭᱮᱫ ᱜᱮᱭᱟ᱾ ᱟᱨ ᱚᱱᱟ ᱦᱤᱥᱟᱹᱵ ᱛᱮᱜᱮ ᱩᱱᱠᱩ ᱦᱚᱸ ᱟᱠᱚᱣᱟᱜ ᱞᱟᱹᱭ ᱠᱟᱛᱷᱟ ᱦᱤᱥᱟᱹᱵ ᱛᱮ ᱢᱮᱱ ᱫᱟᱠᱚ ᱯᱟᱹᱦᱤᱞ ᱠᱷᱚᱱ ᱫᱚ ᱱᱟᱜ ᱢᱚᱡᱽ ᱜᱮᱞᱮ ᱛᱟᱦᱮᱱ ᱠᱟᱱᱟ᱾ ᱛᱚ ᱱᱚᱜᱼᱚ ᱱᱚᱝᱠᱟ ᱜᱷᱚᱴᱚᱱᱟ ᱦᱩᱭᱩᱜ ᱠᱟᱱᱟ᱾ ᱢᱮᱱᱠᱷᱟᱱ ᱩᱱᱠᱩ ᱟᱹᱛᱩ ᱦᱚᱲ ᱫᱚ ᱡᱳᱨ ᱡᱩᱞᱩᱢ ᱠᱟᱛᱮ ᱠᱚ ᱢᱮᱛᱟ ᱠᱚ ᱠᱟᱱᱟ, "ᱵᱟᱝ, ᱟᱯᱮ ᱫᱚ ᱵᱟᱹᱲᱤᱡ ᱯᱮ ᱠᱟᱹᱢᱤᱭᱮᱫᱟ", ᱢᱮᱱ ᱫᱚ ᱱᱟᱜ ᱩᱱᱠᱩ ᱰᱟᱹᱱ ᱠᱚ ᱪᱮᱫ ᱮᱫᱟ, ᱟᱯᱮ ᱫᱚ ᱡᱚᱛᱚ ᱠᱚ ᱰᱟᱹᱱ ᱯᱮ ᱪᱮᱫ ᱮᱫᱟ, ᱱᱚᱝᱠᱟᱱᱟᱜ ᱠᱟᱛᱷᱟ ᱠᱚ ᱢᱮᱛᱟᱜ ᱠᱚᱣᱟ᱾ ᱛᱚ ᱜᱟᱛᱮ ᱠᱚ, ᱩᱱ ᱨᱮᱫᱚ ᱪᱮᱫ ᱪᱤᱠᱟᱹᱭᱮᱱᱟ, ᱟᱹᱰᱤ ᱟᱭᱢᱟ ᱫᱟ ᱦᱚᱲ ᱠᱚ ᱡᱟᱣᱨᱟᱭᱮᱱᱟ, ᱡᱟᱦᱟᱸ ᱚᱱᱟ ᱟᱹᱛᱩ ᱨᱮᱱ ᱦᱚᱲ, ᱟᱨ ᱩᱱᱠᱩ ᱫᱚ ᱵᱟᱨᱚᱝᱵᱟᱨ ᱠᱚ ᱢᱮᱛᱟᱜ ᱠᱚᱣᱟ ᱡᱮ, "ᱟᱯᱮ ᱱᱚᱣᱟ ᱠᱟᱹᱢᱤ ᱵᱟᱹᱜᱤ ᱯᱮ, ᱵᱟᱝᱠᱷᱟᱡ ᱫᱚ ᱱᱚᱣᱟ ᱟᱹᱛᱩ ᱠᱷᱚᱡ ᱞᱮ ᱩᱰᱩᱠ ᱠᱟᱯᱮᱭᱟ, ᱢᱮᱱ ᱫᱚ ᱱᱟᱜ ᱞᱮ ᱵᱟᱲ ᱠᱟᱯᱮᱭᱟ᱾" ᱢᱮᱱᱠᱷᱟᱱ ᱩᱱᱠᱩ ᱫᱚ ᱮᱱᱦᱚᱸ ᱵᱟᱝ ᱠᱚ ᱵᱟᱛᱟᱣ ᱞᱮᱜᱼᱟ, ᱪᱮᱫᱟᱜ ᱥᱮ ᱩᱱᱠᱩ ᱫᱚ ᱚᱱᱟ ᱥᱮᱵᱟ ᱥᱩᱥᱟᱹᱨ ᱠᱟᱛᱮ ᱩᱱᱠᱩ ᱫᱚ ᱠᱤᱪᱷᱩ ᱥᱩᱠ ᱥᱟᱱᱛᱤ ᱠᱚ ᱚᱱᱩᱵᱷᱚᱵ ᱞᱮᱫ ᱛᱟᱦᱮᱱᱟ, ᱚᱱᱟ ᱠᱷᱟᱹᱛᱤᱨ ᱩᱱᱠᱩ ᱫᱚ ᱵᱟᱝᱜᱮ ᱵᱟᱝ ᱠᱚ ᱢᱟᱱᱟᱣ ᱞᱮᱱᱟ, ᱡᱟᱦᱟᱸ ᱫᱚ ᱱᱟᱜ ᱩᱱᱠᱩᱣᱟᱜ ᱠᱟᱛᱷᱟ ᱞᱟᱹᱭ ᱦᱤᱥᱟᱹᱵ ᱛᱮ᱾ ᱛᱚ ᱜᱟᱛᱮ ᱠᱚ, ᱡᱟᱦᱟᱸ ᱛᱤᱥ ᱞᱟᱥᱴ ᱫᱩᱲᱩᱵ ᱦᱩᱭ ᱠᱟᱱᱟ, ᱩᱱ ᱦᱤᱞᱳᱜ ᱫᱚᱠᱚ ᱢᱮᱛᱟ ᱠᱚ ᱠᱟᱱᱟ ᱠᱤ ᱱᱚᱣᱟ ᱯᱮ ᱵᱟᱹᱜᱤᱭᱟ ᱥᱮ ᱵᱟᱝ ᱯᱮ ᱵᱟᱹᱜᱤᱭᱟ᱾ ᱛᱚ ᱩᱱ ᱨᱮᱫᱚ ᱩᱱᱠᱩ ᱠᱚ ᱢᱮᱱᱫᱟ, ᱦᱮᱸ, ᱡᱩᱫᱤ ᱱᱚᱣᱟ ᱟᱞᱮᱭᱟᱜ ᱵᱟᱹᱲᱤᱡ ᱦᱚᱨ ᱠᱟᱱᱟ, ᱢᱮᱱᱠᱷᱟᱡ ᱱᱮᱦᱟᱛᱤ ᱞᱮ ᱵᱟᱹᱜᱤᱭᱟ᱾ ᱢᱮᱱᱠᱷᱟᱱ ᱩᱱᱠᱩ ᱫᱚᱠᱚ ᱢᱮᱱ ᱠᱮᱫᱟ, ᱟᱞᱮ ᱡᱟᱦᱟᱸᱭ ᱥᱮᱵᱟ ᱥᱩᱥᱟᱹᱨ ᱦᱚᱪᱚᱭᱮᱫ ᱞᱮᱭᱟ ᱥᱮ ᱡᱟᱦᱟᱸᱭ ᱞᱟᱹᱭ ᱪᱮᱫ ᱟᱠᱟᱫ ᱞᱮᱭᱟ, ᱩᱱᱤ ᱴᱷᱮᱱ ᱫᱮᱞᱟ ᱵᱚᱱ ᱥᱮ ᱟᱨ ᱵᱟᱝᱠᱷᱟᱱ ᱩᱱᱤ ᱜᱮᱞᱮ ᱟᱹᱜᱩᱭᱮᱭᱟ᱾ ᱢᱮᱱᱠᱷᱟᱱ ᱱᱚᱣᱟ ᱠᱟᱛᱷᱟ ᱦᱚᱸ ᱩᱱᱠᱩ ᱟᱹᱛᱩ ᱦᱚᱲ ᱫᱚ ᱩᱱᱠᱩᱣᱟᱜ ᱠᱟᱛᱷᱟ ᱵᱟᱝ ᱠᱚ ᱢᱟᱱᱟᱣ ᱞᱮᱫ ᱛᱟᱠᱚᱣᱟ ᱥᱮ ᱵᱟᱝ ᱠᱚ ᱫᱚᱦᱚ ᱞᱮᱫ ᱛᱟᱠᱚᱣᱟ᱾ ᱛᱚ ᱞᱟᱥᱴᱮ ᱨᱮ ᱱᱚᱝᱠᱟ ᱪᱮᱫ ᱪᱤᱠᱟᱹᱭᱮᱱᱟ, ᱩᱱᱠᱩ ᱪᱮᱛᱟᱱ ᱨᱮ ᱦᱟᱢᱞᱟ ᱦᱩᱭᱱᱟ, ᱫᱟᱞ ᱫᱟᱯᱟᱞ ᱦᱩᱭᱱᱟ᱾ ᱟᱨ ᱜᱟᱛᱮ ᱠᱚ, ᱱᱚᱣᱟ ᱵᱟᱨᱮ ᱛᱮᱵᱚᱱ ᱧᱮᱞ ᱠᱟᱫᱟ, ᱱᱚᱣᱟ ᱧᱩᱛᱩᱢ ᱛᱮ ᱥᱮ ᱰᱟᱹᱱ ᱧᱩᱛᱩᱢ ᱛᱮ ᱟᱹᱰᱤ ᱟᱭᱢᱟ ᱦᱚᱲ ᱠᱚ ᱠᱩᱴᱟᱹᱢ ᱜᱚᱡ, ᱫᱟᱞ ᱜᱚᱡ ᱜᱤᱰᱤ ᱟᱠᱟᱫ ᱠᱚᱣᱟ᱾ ᱛᱚ ᱱᱩᱠᱩ ᱪᱮᱛᱟᱱ ᱦᱚᱸ ᱚᱱᱠᱟ ᱜᱮ ᱦᱩᱭᱱᱟ᱾ ᱛᱚ ᱚᱱᱟ ᱯᱷᱩᱴᱮᱡᱽ ᱦᱚᱸ ᱫᱮᱞᱟ ᱵᱚᱱ ᱦᱟᱸᱜ ᱠᱟᱹᱴᱤᱡ ᱤᱧ ᱩᱫᱩᱜ ᱟᱯᱮ ᱛᱟᱵᱚᱱᱟ, ᱛᱚ ᱧᱮᱞ ᱛᱟᱵᱚᱱ ᱯᱮ᱾ ᱟᱨ ᱤᱧᱟᱹᱜ ᱧᱩᱛᱩᱢ ᱫᱚ ᱵᱟᱹᱥᱤ ᱴᱩᱰᱩ, ᱟᱨ ᱚᱲᱟᱜ ᱛᱤᱧ ᱫᱚ ᱯᱟᱹᱨᱩᱞᱤᱭᱟᱹ, ᱟᱨ ᱛᱷᱟᱱᱟ ᱛᱤᱧ ᱫᱚ ᱠᱮᱥᱯᱩᱨ, ᱟᱨ ᱯᱚᱪᱷᱤᱢ ᱢᱮᱫᱽᱱᱤᱯᱩᱨ, ᱟᱨ ᱯᱳᱥᱴ ᱛᱟᱞᱮ ᱯᱚᱲᱥᱩᱲᱟ᱾ ᱟᱪᱪᱷᱟ, ᱥᱟᱱᱟᱢ ᱦᱚᱲ ᱜᱮ ᱚᱸᱰᱮᱱ ᱠᱚ ᱠᱟᱱ ᱜᱮᱭᱟ ᱯᱮ? ᱦᱮᱸ᱾ ᱛᱷᱚᱲᱟ ᱠᱟᱹᱴᱤᱡ ᱩᱯᱨᱩᱢ ᱯᱮ ᱞᱟᱹᱭᱟ᱾ ᱯᱟᱱᱩ ᱴᱩᱰᱩ᱾ ᱟᱢᱟᱜ ᱩᱯᱨᱩᱢ? ᱥᱚᱵᱩᱡ ᱢᱟᱱᱰᱤ᱾ ᱞᱚᱠᱠᱷᱤ ᱦᱮᱢᱵᱨᱚᱢ᱾ ᱡᱚᱦᱟᱨ ᱜᱮ, ᱤᱧᱟᱹᱜ ᱫᱚ ᱯᱤᱝᱠᱤ ᱢᱟᱱᱰᱤ᱾ ᱡᱚᱦᱟᱨ ᱜᱮ, ᱯᱩᱨᱱᱤᱢᱟ ᱢᱟᱱᱰᱤ᱾ ᱦᱳᱭ, ᱢᱟᱥᱮ ᱜᱚᱢᱠᱮ ᱟᱵᱮᱱ? ᱡᱚᱦᱟᱨ ᱜᱮ, ᱟᱹᱞᱤᱧ ᱫᱚ ᱦᱟᱨᱟᱫᱷᱚᱱ ᱦᱮᱢᱵᱨᱚᱢ᱾ ᱜᱚᱢᱠᱮ ᱟᱵᱮᱱ? ᱡᱚᱦᱟᱨ ᱜᱮ, ᱯᱚᱨᱟᱱ ᱢᱟᱱᱰᱤ᱾ ᱦᱳᱭ, ᱱᱩᱠᱩ ᱥᱟᱱᱟᱢ ᱦᱚᱲ ᱜᱮ ᱠᱟᱱᱟ ᱠᱚ ᱯᱟᱹᱨᱩᱞᱤᱭᱟᱹ ᱨᱮᱱ᱾ ᱢᱮᱱᱠᱷᱟᱱ ᱪᱮᱫ ᱚᱱᱠᱟᱱᱟᱜ ᱫᱩᱠ ᱯᱟᱲᱟᱣ ᱮᱱᱟ, ᱛᱮᱦᱮᱧ ᱡᱟᱦᱟᱸ ᱛᱤᱱᱟᱹᱜ ᱠᱚ ᱦᱚᱵᱚᱨ ᱟᱠᱟᱫ ᱠᱚᱣᱟ ᱥᱮ, ᱱᱩᱠᱩ ᱫᱚ ᱮᱠᱷᱮᱱ ᱵᱚᱱ ᱧᱮᱞᱮᱫ ᱠᱚᱣᱟ ᱵᱤᱨ ᱵᱟᱱᱴᱟ ᱠᱚ, ᱡᱟᱦᱟᱸᱭ ᱫᱚ ᱚᱱᱚᱞᱤᱭᱟᱹ ᱠᱚ, ᱡᱟᱦᱟᱸᱭ ᱠᱚ ᱚᱞ ᱠᱟᱛᱮᱫ ᱥᱟᱱᱛᱟᱲ ᱥᱟᱶᱛᱟ ᱨᱮᱱᱟᱜ ᱢᱮᱫ ᱠᱚ ᱢᱟᱨᱥᱟᱞᱮᱜᱼᱟ, ᱡᱟᱦᱟᱸ ᱫᱚ ᱟᱵᱚ ᱵᱚᱱ ᱧᱮᱞ ᱧᱟᱢᱮᱜᱼᱟ᱾ ᱛᱚ ᱛᱮᱦᱮᱧ ᱵᱚᱱ ᱵᱟᱲᱟᱭ ᱠᱚᱣᱟ, ᱛᱮᱦᱮᱧ ᱡᱟᱦᱟᱸ ᱟᱜᱼᱥᱟᱨ, ᱠᱟᱹᱯᱤ, ᱡᱚᱱᱚᱜ, ᱡᱟᱦᱟᱸ ᱫᱚ ᱥᱟᱱᱛᱟᱲ ᱥᱟᱶᱛᱟ ᱨᱮᱱᱟᱜ ᱢᱤᱫ ᱢᱤᱫ ᱴᱷᱟᱶ ᱨᱮᱱᱟᱜ, ᱢᱤᱫ ᱢᱤᱫ ᱚᱠᱛᱚ ᱨᱮᱱᱟᱜ ᱢᱟᱹᱱ ᱟᱱᱟᱜ ᱥᱟᱢᱟᱱ ᱠᱟᱱᱟ᱾ ᱢᱮᱱᱠᱷᱟᱱ ᱪᱮᱫᱟᱜ ᱱᱚᱣᱟ ᱦᱚᱵᱚᱨ ᱠᱟᱛᱮ ᱛᱮᱦᱮᱧ ᱪᱮᱫ ᱠᱚ ᱢᱮᱱᱟ ᱫᱤᱥᱚᱢ ᱦᱚᱲ, ᱛᱟᱺᱜᱤ ᱨᱮ ᱛᱟᱦᱮᱱ ᱢᱟᱵᱚᱱ᱾ ᱦᱳᱭ ᱢᱟ ᱫᱤᱫᱤ, ᱢᱟᱥᱮ ᱟᱫᱚ ᱪᱮᱫ ᱞᱮᱠᱟᱱᱟᱜ ᱠᱟᱛᱷᱟ, ᱪᱮᱫ ᱪᱮᱠᱟᱭᱮᱱ ᱛᱮ, ᱪᱮᱫ ᱞᱮᱠᱟᱱᱟᱜ ᱫᱩᱠ ᱟᱯᱮ ᱥᱟᱨᱥᱟᱣ ᱟᱠᱟᱫ ᱯᱮᱭᱟ, ᱡᱟᱦᱟᱸ ᱠᱟᱨᱚᱱ ᱛᱮ ᱛᱮᱦᱮᱧ ᱢᱤᱰᱤᱭᱟ ᱛᱟᱞᱟᱨᱮ ᱱᱚᱝᱠᱟᱱᱟᱜ ᱠᱟᱛᱷᱟ ᱥᱚᱫᱚᱨ ᱞᱟᱹᱜᱤᱫ ᱯᱮ ᱛᱤᱸᱜᱩ ᱟᱠᱟᱱᱟ? ᱡᱚᱦᱟᱨ ᱜᱮ, ᱟᱹᱞᱤᱧᱟᱜ ᱧᱩᱛᱩᱢ ᱦᱩᱭᱩᱜ ᱠᱟᱱᱟ ᱵᱟᱹᱥᱤ ᱴᱩᱰᱩ᱾ ᱟᱹᱞᱤᱧᱟᱜ ᱠᱟᱹᱴᱤᱡ ᱡᱳᱨ ᱧᱚᱜ ᱵᱮᱱ ᱞᱟᱹᱭᱟ᱾ ᱟᱹᱞᱤᱧᱟᱜ ᱚᱲᱟᱜ ᱥᱚᱝᱥᱟᱨ ᱨᱮ, ᱜᱷᱟᱨᱚᱸᱡᱽ ᱨᱮ ᱢᱟᱱᱮ ᱫᱚᱢᱮ ᱜᱮ ᱚᱥᱟᱱᱛᱤ ᱦᱩᱭ ᱞᱮᱱ ᱛᱟᱹᱞᱤᱧᱟ᱾ ᱢᱟᱱᱮ ᱟᱹᱞᱤᱧᱤᱡ ᱚᱲᱟᱜ ᱦᱚᱲ ᱚᱱᱠᱟ ᱜᱮ ᱫᱤᱱ ᱜᱮ ᱨᱩᱣᱟᱹ ᱦᱟᱹᱥᱩ ᱠᱚᱜᱼᱟᱭ, ᱫᱩᱠ ᱦᱟᱨᱠᱮᱛ ᱠᱚᱜᱼᱟᱭ᱾ ᱟᱹᱞᱤᱧ ᱢᱟ ᱯᱟᱹᱨᱩᱞᱤᱭᱟᱹ ᱨᱮ ᱟᱛᱳ ᱨᱮᱫᱚ ᱟᱹᱞᱤᱧ ᱮᱠᱞᱟ ᱜᱮᱭᱟᱞᱤᱧ᱾ ᱟᱫᱚ ᱟᱹᱞᱤᱧ ᱨᱮᱱ ᱫᱚ ᱵᱚᱭᱦᱟ ᱫᱚ ᱵᱟᱹᱱᱩᱜ ᱠᱚ ᱛᱟᱹᱞᱤᱧᱟ᱾ ᱟᱹᱞᱤᱧᱤᱡ ᱚᱲᱟᱜ ᱦᱚᱲ ᱡᱮᱢᱱᱤ ᱚᱱᱠᱟ ᱜᱮ ᱵᱚᱸᱜᱟ ᱛᱟᱞᱟᱭᱮᱱᱟᱭ, ᱚᱱᱠᱟ ᱨᱩᱣᱟᱹ ᱦᱟᱹᱥᱩ ᱠᱚᱜᱼᱟᱭ᱾ ᱟᱛᱳ ᱢᱚᱬᱮ ᱦᱚᱲ ᱟᱛᱮᱫ ᱜᱮ ᱞᱤᱧ ᱨᱟᱜ ᱨᱚᱫᱚᱱ ᱞᱮᱫᱟ ᱡᱮ ᱡᱟᱦᱮᱨ ᱵᱚᱸᱜᱟ ᱴᱷᱮᱱ ᱦᱚᱸᱞᱤᱧ ᱱᱚᱝᱠᱟ ᱞᱤᱧ ᱨᱩᱢ ᱰᱟᱠᱟᱣ ᱠᱟᱛᱮ ᱦᱚᱸᱞᱤᱧ ᱧᱮᱞ ᱵᱟᱲᱟ ᱟᱠᱟᱫᱟ᱾ ᱛᱚᱵᱩ ᱡᱟᱦᱮᱨ ᱵᱚᱸᱜᱟ ᱠᱚ ᱢᱮᱛᱟᱫ ᱞᱤᱧᱟ ᱡᱮ ᱟᱹᱵᱤᱱ ᱟᱹᱵᱤᱱ ᱛᱮᱜᱮ ᱧᱮᱞ ᱥᱟᱯᱷᱟ ᱡᱚᱱᱟᱜ ᱵᱤᱱ᱾ ᱟᱫᱚ ᱟᱹᱞᱤᱧ ᱟᱹᱞᱤᱧ ᱛᱮᱜᱮ ᱞᱤᱧ ᱧᱮᱞ ᱥᱟᱯᱷᱟ ᱟᱱᱮᱜᱼᱟ᱾ ᱡᱟᱦᱮᱨ ᱵᱚᱸᱜᱟ ᱠᱚ ᱢᱮᱛᱟᱫ ᱞᱤᱧᱟ, ᱟᱹᱵᱤᱱ ᱫᱚ ᱱᱚᱝᱠᱟ ᱵᱷᱤᱴᱟᱹ ᱵᱟᱹᱲᱤ ᱠᱚᱵᱤᱱ ᱟᱴᱟ ᱟᱹᱴᱤ ᱞᱮᱛᱟ ᱵᱤᱱ ᱠᱷᱟᱱ ᱱᱟᱯᱟᱭ ᱛᱮᱜᱮ ᱵᱤᱱ ᱛᱟᱦᱮᱱᱟ᱾ ᱟᱫᱚ ᱧᱮᱞ ᱠᱮᱫᱟᱞᱤᱧ, ᱢᱟᱺᱡᱷᱤ ᱵᱟᱵᱟ ᱴᱷᱮᱱ ᱦᱚᱸᱞᱤᱧ ᱨᱟᱜ ᱨᱚᱫᱚᱱ ᱠᱮᱫᱟᱞᱤᱧ, ᱞᱟᱹᱭᱫᱟᱹᱧ ᱛᱟᱦᱚᱞᱮ ᱱᱚᱝᱠᱟ ᱢᱟ ᱟᱹᱞᱤᱧ ᱢᱟ ᱵᱷᱟᱜᱮ ᱜᱮ ᱵᱟᱹᱞᱤᱧ ᱵᱩᱡᱷᱟᱹᱣ ᱮᱫᱟ, ᱛᱟᱦᱚᱞᱮ ᱪᱮᱫ ᱞᱤᱧ ᱪᱤᱠᱟᱹᱭᱟ? ᱟᱫᱚ ᱢᱟᱺᱡᱷᱤ ᱵᱟᱵᱟᱭ ᱞᱟᱹᱭᱫᱟ, ᱟᱹᱵᱤᱱ ᱢᱟ ᱡᱟᱦᱮᱨ ᱵᱚᱸᱜᱟ ᱠᱚ ᱢᱮᱛᱟᱫ ᱞᱤᱧᱟ, ᱢᱮᱛᱟᱫ ᱵᱤᱱᱟ ᱠᱚ, ᱟᱨ ᱟᱹᱵᱤᱱ ᱟᱹᱵᱤᱱ ᱛᱮᱜᱮ ᱧᱮᱞ ᱥᱟᱯᱷᱟ ᱡᱚᱱᱟᱜ ᱵᱤᱱ᱾ ᱛᱚ ᱟᱹᱞᱤᱧ ᱚᱱᱠᱟ ᱜᱮ ᱫᱩᱠ ᱦᱟᱨᱠᱮᱛ ᱤᱫᱤ ᱠᱟᱛᱮ ᱜᱮ ᱡᱮ ᱢᱟᱱᱮ ᱩᱱᱠᱩ ᱫᱩᱨᱜᱟᱹ ᱤᱭᱟᱹ ᱢᱟᱱᱮ ᱢᱚᱱᱥᱟ ᱵᱚᱸᱜᱟ ᱴᱷᱮᱱ ᱠᱚᱞᱤᱧ ᱥᱮᱱ ᱵᱟᱲᱟ ᱠᱚᱜᱼᱟ ᱞᱤᱧ, ᱚᱱᱠᱟ ᱜᱮ ᱥᱮᱱ ᱵᱟᱲᱟ ᱠᱚᱜᱼᱟ ᱞᱤᱧ, ᱚᱱᱠᱟ ᱜᱮ ᱜᱷᱟᱨᱚᱸᱡᱽ ᱥᱚᱝᱥᱟᱨ ᱠᱚᱞᱤᱧ ᱢᱟᱱᱮ ᱢᱚᱬᱮ ᱦᱚᱲ ᱟᱛᱮ ᱜᱮᱞᱤᱧ ᱟᱴᱟ ᱟᱹᱴᱤ ᱟᱠᱟᱫ ᱛᱟᱹᱞᱤᱧᱟ᱾ ᱟᱴᱟ ᱟᱹᱴᱤ ᱠᱟᱛᱮ ᱨᱮᱦᱚᱸ ᱟᱹᱞᱤᱧᱤᱡ ᱚᱲᱟᱜ ᱦᱚᱲ ᱚᱱᱠᱟ ᱜᱮᱞᱤᱧ ᱵᱚᱸᱜᱟ ᱛᱟᱞᱟ ᱦᱚᱪᱚ ᱠᱮᱫᱮᱭᱟ᱾ ᱛᱚᱵᱩ ᱨᱮᱦᱚᱸ ᱚᱱᱠᱟ ᱥᱩᱠ ᱥᱟᱱᱛᱤ ᱵᱟᱝᱞᱮ ᱛᱟᱦᱮᱸ ᱠᱚᱜᱼᱟ, ᱵᱟᱝᱞᱮ ᱛᱟᱦᱮᱸ ᱠᱚᱜᱼᱟ᱾ ᱟᱵᱟᱨ ᱚᱱᱠᱟ ᱜᱮ ᱢᱚᱬᱮ ᱦᱚᱲ ᱴᱷᱮᱱ ᱜᱮ ᱟᱨᱦᱚᱸ ᱞᱤᱧ ᱨᱟᱜ ᱨᱚᱫᱚᱱ ᱠᱮᱫᱟ, ᱡᱮ ᱢᱟᱺᱡᱷᱤ ᱵᱟᱵᱟ ᱴᱷᱮᱱ ᱟᱨᱦᱚᱸ ᱞᱤᱧ ᱞᱟᱹᱭ ᱠᱮᱫᱟ, ᱞᱟᱹᱭ ᱫᱟᱞᱤᱧ ᱟᱹᱞᱤᱧ ᱢᱟ ᱱᱤᱛᱚᱜ ᱫᱚ ᱨᱟᱺᱰᱤ ᱴᱩᱣᱟᱹᱨ ᱟᱠᱟᱱᱟᱞᱤᱧ, ᱪᱮᱫ ᱦᱚᱸᱛᱚ ᱵᱟᱹᱞᱤᱧ ᱵᱩᱡᱷᱟᱹᱣᱟ᱾ ᱛᱟᱦᱚᱞᱮ ᱢᱟᱺᱡᱷᱤ ᱵᱟᱵᱟ ᱟᱹᱵᱤᱱ ᱜᱮ ᱞᱟᱹᱭᱟᱞᱤᱧ ᱵᱤᱱ ᱥᱮ ᱪᱮᱫ ᱞᱤᱧ ᱪᱤᱠᱟᱹ ᱞᱮᱠᱷᱟᱱ ᱟᱹᱞᱤᱧ ᱜᱷᱟᱨᱚᱸᱡᱽ ᱨᱮ ᱵᱷᱟᱜᱮ ᱱᱟᱯᱟᱭ ᱛᱮ᱾ ᱛᱚ ᱧᱮᱞ ᱠᱮᱫ ᱛᱟᱵᱚᱱᱟᱯᱮ ᱜᱟᱛᱮ ᱠᱚ, ᱟᱵᱚᱣᱟᱜ ᱫᱤᱥᱚᱢ ᱨᱮ ᱱᱚᱜᱼᱚ ᱱᱚᱝᱠᱟ ᱦᱟᱞᱟᱛ ᱦᱩᱭᱩᱜ ᱠᱟᱱᱟ᱾ ᱢᱮᱱᱠᱷᱟᱱ ᱤᱧᱦᱚᱸ ᱯᱟᱨᱯᱷᱮᱠᱴ ᱵᱟᱹᱧ ᱵᱟᱲᱟᱭᱟ ᱰᱟᱹᱱ ᱫᱚ ᱢᱮᱱᱟᱜ ᱠᱚᱣᱟ ᱥᱮ ᱵᱟᱹᱱᱩᱜ ᱠᱚᱣᱟ᱾ ᱢᱮᱱᱠᱷᱟᱱ ᱡᱩᱫᱤ ᱦᱮᱱᱟᱜ ᱠᱚᱣᱟ, ᱮᱱᱦᱚᱸ ᱠᱟᱹᱴᱩᱵ ᱩᱫᱩᱜ ᱠᱟᱛᱮ ᱫᱚ ᱵᱟᱵᱚᱱ ᱢᱮᱱ ᱫᱟᱲᱮᱭᱟᱠᱚᱣᱟ᱾ ᱡᱩᱫᱤ ᱵᱚᱱ ᱢᱮᱛᱟ ᱠᱚᱣᱟ, ᱢᱮᱱᱠᱷᱟᱱ ᱟᱭᱤᱱᱚᱛᱚ ᱫᱚᱱᱰᱚ ᱦᱩᱭ ᱫᱟᱲᱮᱭᱟᱜᱼᱟ ᱟᱵᱚ ᱪᱮᱛᱟᱱ ᱨᱮᱜᱮ᱾ ᱛᱚ ᱚᱱᱟᱛᱤᱧ ᱢᱮᱱᱟ, ᱱᱩᱠᱩ ᱴᱷᱮᱱ ᱠᱷᱚᱱ ᱫᱚ ᱦᱩᱸᱥᱤᱭᱟᱨ ᱛᱟᱦᱮᱱ ᱛᱟᱵᱚᱱ ᱯᱮ ᱟᱨ ᱱᱚᱝᱠᱟᱱᱟᱜ ᱵᱟᱹᱲᱤᱡ ᱫᱚ ᱟᱞᱚᱵᱚᱱ ᱠᱟᱹᱢᱤ ᱢᱟ, ᱡᱮᱢᱚᱱ ᱦᱚᱲ ᱫᱟᱞ ᱜᱚᱡ ᱥᱮ ᱠᱩᱴᱟᱹᱢ ᱜᱚᱡ, ᱟᱨᱚ ᱱᱟᱱᱟ ᱨᱚᱠᱚᱢ ᱡᱟᱦᱟᱸ ᱫᱤᱥᱚᱢ ᱨᱮ ᱧᱮᱞ ᱧᱟᱢᱚᱜ ᱠᱟᱱᱟ᱾ ᱛᱚ ᱱᱚᱝᱠᱟ ᱫᱚ ᱟᱞᱚ ᱦᱩᱭᱩᱜ ᱢᱟ᱾ ᱛᱚ ᱱᱚᱣᱟ ᱵᱷᱤᱰᱤᱭᱳ ᱧᱮᱞ ᱠᱟᱛᱮ ᱟᱯᱮᱭᱟᱜ ᱢᱚᱛᱟᱢᱚᱛ ᱱᱤᱦᱟᱹᱛᱤ ᱠᱚᱢᱮᱱᱴ ᱨᱮᱯᱮ ᱞᱟᱹᱭ ᱛᱟᱵᱚᱱᱟ ᱥᱮ ᱯᱮ ᱵᱟᱲᱟᱭ ᱦᱚᱪᱚᱧ ᱛᱟᱵᱚᱱᱟ᱾ ᱛᱚ ᱵᱷᱤᱰᱤᱭᱳ ᱫᱚ ᱟᱨ ᱵᱮᱥᱤ ᱵᱟᱝ ᱡᱮᱞᱮᱧ ᱠᱟᱛᱮ ᱱᱚᱰᱮ ᱜᱮᱵᱚᱱ ᱢᱩᱪᱟᱹᱫᱟ᱾ ᱛᱚ ᱡᱚᱛᱚ ᱠᱚᱜᱮ ᱱᱟᱜ ᱡᱚᱦᱟᱨ ᱜᱮ, ᱥᱟᱶᱛᱮ ᱦᱤᱨᱞᱟᱹ ᱢᱟᱨᱟᱝ ᱵᱩᱨᱩ ᱡᱚᱦᱟᱨ ᱜᱮ᱾